ᱴᱷᱟᱹᱠᱩᱨ ᱢᱩᱸᱰᱟᱹ ᱢᱮᱰᱤᱠᱮᱞ ᱨᱮ ᱵᱟᱭ ᱧᱟᱢᱚᱜ ᱠᱟᱱᱟ ᱥᱮᱛᱟ ᱜᱮᱨ ᱤᱧᱡᱮᱠᱥᱚᱱ᱾ ᱤᱧᱡᱮᱠᱥᱚᱱ ᱵᱟᱝ ᱧᱟᱢ ᱠᱷᱟᱹᱛᱤᱨ ᱛᱮ ᱵᱟᱨᱦᱮ ᱨᱮ ᱨᱮᱦᱮᱫ ᱥᱮᱸᱫᱮᱫ ᱨᱟᱱ ᱛᱮᱠᱚ ᱨᱟᱱᱚᱜ ᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨ ᱢᱩᱸᱰᱟᱹ ᱢᱮᱰᱤᱠᱮᱞ ᱨᱮ᱾ ᱱᱚᱣᱟ ᱴᱷᱟᱹᱠᱩᱨ ᱢᱩᱸᱰᱟᱹ ᱢᱮᱰᱤᱠᱮᱞ ᱨᱮᱜᱮ ᱪᱟᱞᱟᱣᱮᱱ 25 ᱛᱟᱹᱨᱤᱠᱷ ᱦᱤᱞᱳᱜ ᱦᱟᱹᱛᱤᱜᱚᱲᱟ ᱯᱚᱧᱪᱟᱭᱮᱛ ᱡᱟᱢᱰᱤᱦᱟᱹ ᱟᱹᱛᱩ ᱨᱤᱱᱤᱡ ᱠᱟᱡᱚᱞ ᱦᱮᱢᱵᱨᱚᱢ ᱥᱮᱛᱟ ᱠᱚ ᱜᱮᱨ ᱞᱮᱫᱮᱭᱟ᱾ ᱥᱮᱛᱟ ᱠᱚ ᱜᱮᱨ ᱠᱮᱫᱮ ᱛᱟᱭᱚᱢ ᱟᱠᱚ ᱚᱲᱟᱜ ᱦᱚᱲ ᱴᱷᱟᱹᱠᱩᱨ ᱢᱩᱸᱰᱟᱹ ᱢᱮᱰᱤᱠᱮᱞ ᱠᱚ ᱟᱹᱜᱩ ᱞᱮᱫᱮᱭᱟ᱾ ᱴᱷᱟᱹᱠᱩᱨ ᱢᱩᱸᱰᱟᱹ ᱢᱮᱰᱤᱠᱮᱞ ᱨᱮ ᱰᱟᱠᱛᱚᱨ ᱫᱮᱠᱷᱟᱣ ᱛᱟᱭᱚᱢ ᱰᱟᱠᱛᱚᱨᱮ ᱢᱮᱱ ᱠᱮᱜᱼᱟ, "ᱱᱚᱣᱟ ᱤᱧᱡᱮᱠᱥᱚᱱ ᱱᱚᱰᱮ ᱪᱟᱵᱟ ᱟᱠᱟᱱᱟ, ᱟᱯᱮ ᱠᱤᱨᱤᱧ ᱠᱟᱛᱮᱫ ᱯᱮ ᱞᱟᱜᱟᱣᱟ᱾" ᱩᱱᱠᱩ ᱵᱚᱲᱦᱮ ᱛᱮ ᱨᱟᱱ ᱫᱚᱠᱟᱱ ᱠᱷᱚᱱ ᱨᱟᱱ ᱠᱤᱨᱤᱧ ᱠᱟᱛᱮᱫ ᱠᱚ ᱞᱟᱜᱟᱣ ᱠᱮᱜᱼᱟ᱾ ᱟᱨ ᱥᱮᱠᱮᱱᱰ ᱰᱳᱡᱽ ᱡᱟᱦᱟᱸ ᱛᱟᱦᱮᱸ ᱠᱟᱱᱟ 27 ᱛᱟᱹᱨᱤᱠᱷ ᱦᱤᱞᱳᱜ, ᱤᱱᱟᱹ ᱦᱤᱞᱳᱜ ᱦᱚᱸ ᱠᱚ ᱦᱮᱡ ᱠᱟᱛᱮᱫ ᱡᱮᱛᱮ ᱰᱟᱠᱛᱚᱨ ᱠᱚ ᱫᱮᱠᱷᱟ ᱠᱮᱫᱮᱭᱟ, ᱤᱱᱟᱹ ᱦᱤᱞᱳᱜ ᱦᱚᱸ ᱰᱟᱠᱛᱚᱨᱮ ᱢᱮᱱ ᱠᱮᱜᱼᱟ ᱡᱮ ᱨᱟᱱ ᱵᱟᱹᱱᱩᱜᱼᱟ, ᱪᱟᱵᱟ ᱟᱠᱟᱱᱟ, ᱟᱯᱮ ᱠᱤᱨᱤᱧ ᱠᱟᱛᱮᱫ ᱯᱮ ᱞᱟᱜᱟᱣᱟ᱾ ᱵᱚᱲᱦᱮᱭᱮᱱᱟ ᱠᱚ ᱚᱲᱟᱜ ᱦᱚᱲ ᱚᱱᱟ ᱨᱟᱱ ᱠᱤᱨᱤᱧ ᱠᱟᱛᱮᱫ ᱤᱧᱡᱮᱠᱥᱚᱱ ᱦᱟᱛᱟᱣ ᱞᱟᱹᱜᱤᱫ᱾ ᱚᱱᱠᱟᱜᱮ ᱪᱟᱞᱟᱣᱮᱱ 26 ᱛᱟᱹᱨᱤᱠᱷ ᱦᱤᱞᱳᱜ ᱴᱷᱟᱹᱠᱩᱨ ᱢᱩᱸᱰᱟᱹ ᱯᱚᱧᱪᱟᱭᱮᱛ ᱨᱮᱱᱟᱝ ᱡᱟᱢᱱᱟᱲᱤᱭᱟᱹ ᱟᱹᱛᱩ ᱨᱤᱱᱤᱡ ᱢᱟᱨᱠᱚᱱᱰᱚ ᱵᱟᱸᱫᱤᱭᱟ, ᱩᱱᱤ ᱦᱚᱸ ᱥᱮᱛᱟᱜ ᱵᱮᱲᱟ ᱠᱚ ᱜᱮᱨ ᱞᱮᱫᱮᱭᱟ᱾ ᱥᱮᱛᱟ ᱜᱮᱨ ᱥᱟᱶ ᱥᱟᱶ ᱛᱮᱜᱮ ᱴᱷᱟᱹᱠᱩᱨ ᱢᱩᱸᱰᱟᱹ ᱢᱮᱰᱤᱠᱮᱞ ᱛᱮᱠᱚ ᱟᱹᱜᱩ ᱞᱮᱫᱮᱭᱟ᱾ ᱢᱟᱨᱠᱚᱱᱰᱚ ᱵᱟᱸᱫᱤᱭᱟ ᱡᱮᱛᱮ ᱰᱟᱠᱛᱚᱨ ᱠᱚ ᱫᱮᱠᱷᱟ ᱠᱮᱫᱮᱭᱟ, ᱰᱟᱠᱛᱚᱨᱮ ᱧᱮᱞ ᱛᱟᱭᱚᱢ ᱩᱱᱤ ᱦᱚᱸᱠᱚ ᱞᱟᱹᱭ ᱟᱫᱮᱭᱟ ᱡᱮ ᱦᱟᱥᱯᱟᱛᱟᱞ ᱨᱮ ᱪᱮ ᱢᱮᱰᱤᱠᱮᱞ ᱨᱮ ᱨᱟᱱ ᱵᱟᱹᱱᱩᱜᱼᱟ, ᱟᱯᱮ ᱠᱤᱨᱤᱧ ᱠᱟᱛᱮᱫ ᱞᱟᱜᱟᱣ ᱯᱮ, ᱵᱟᱝᱠᱷᱟᱱ ᱫᱚ ᱠᱚᱨᱚᱧᱡᱤᱭᱟᱹ ᱥᱮᱱ ᱠᱟᱛᱮᱫ ᱯᱮ ᱤᱧᱡᱮᱠᱥᱚᱱ ᱯᱮ ᱦᱟᱛᱟᱣᱟ᱾ ᱢᱮᱱᱠᱷᱟᱱ ᱢᱟᱨᱠᱚᱱᱰᱚ ᱵᱟᱸᱫᱤᱭᱟ ᱩᱱᱟᱹᱜ ᱮ ᱨᱮᱸᱜᱮᱡᱼᱟ ᱫᱚ ᱪᱮ ᱨᱟᱱ ᱮ ᱠᱤᱨᱤᱧ ᱫᱟᱲᱮᱭᱟᱜᱼᱟ ᱪᱮ ᱠᱚᱨᱚᱧᱡᱤᱭᱟᱹ ᱥᱮᱱ ᱠᱟᱛᱮᱫ ᱟᱡ ᱥᱮᱛᱟ ᱜᱮᱨ ᱤᱧᱡᱮᱠᱥᱚᱱ ᱮ ᱞᱟᱜᱟᱣ ᱫᱟᱲᱮᱭᱟᱜᱼᱟ᱾ ᱵᱚᱲᱦᱮ ᱮᱱᱟᱭ ᱩᱱᱤ ᱨᱮᱦᱮᱫ ᱥᱮᱸᱫᱮᱫ ᱨᱟᱱ ᱛᱮ ᱪᱮ ᱫᱮᱥᱤ ᱪᱤᱠᱤᱛᱥᱟ ᱛᱮ ᱪᱤᱠᱤᱛᱥᱟᱜ ᱞᱟᱹᱜᱤᱫ ᱪᱮ ᱨᱟᱱᱚᱜ ᱞᱟᱹᱜᱤᱫ᱾ ᱚᱱᱟᱛᱮ ᱡᱟᱦᱟᱸ ᱨᱮ ᱫᱮᱥᱤ ᱠᱚ ᱪᱤᱠᱤᱛᱥᱟ ᱠᱚᱣᱟ ᱪᱮ ᱨᱮᱦᱮᱫ ᱥᱮᱸᱫᱮᱫ ᱨᱟᱱ ᱠᱚ ᱞᱟᱜᱟᱣᱟ, ᱩᱱᱠᱩ ᱴᱷᱮᱱ ᱥᱮᱱ ᱠᱟᱛᱮᱫ ᱮ ᱨᱟᱱ ᱦᱚᱪᱚ ᱟᱠᱟᱱᱟ᱾ ᱫᱩᱠ ᱛᱮ ᱢᱮᱱ ᱟᱠᱟᱫ ᱠᱮᱜᱼᱟ ᱡᱮ ᱤᱧ ᱡᱩᱫᱤ ᱦᱩᱱᱟᱹᱝ ᱥᱚᱨᱠᱟᱨ ᱯᱟᱥᱴᱟ ᱠᱷᱚᱱ ᱡᱟᱦᱟᱸ ᱵᱤᱱ ᱜᱚᱱᱚᱝ ᱛᱮ, ᱵᱤᱱ ᱯᱩᱭᱥᱟᱹ ᱛᱮ ᱧᱟᱢᱚᱜ ᱠᱟᱱ, ᱚᱱᱟ ᱤᱧᱡᱮᱠᱥᱚᱱ ᱦᱩᱱᱟᱹᱝ ᱞᱟᱜᱟᱣ ᱞᱮᱠᱷᱟᱱ ᱞᱚᱜᱚᱱ ᱫᱷᱟᱨᱟᱧ ᱱᱟᱯᱟᱭ ᱠᱚᱜᱼᱟ᱾ ᱫᱩᱠ ᱨᱮᱭᱟᱜ ᱠᱟᱛᱷᱟ, ᱟᱞᱮ ᱴᱷᱮᱱ ᱯᱩᱭᱥᱟᱹ ᱵᱟᱹᱱᱩᱜ ᱠᱟᱱ ᱠᱷᱟᱹᱛᱤᱨ ᱨᱮᱦᱮᱫ ᱥᱮᱸᱫᱮᱫ ᱛᱮᱞᱮ ᱨᱟᱱ ᱦᱚᱪᱚᱜ ᱠᱟᱱᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ମୋ ନାଁ ଶୁଭ ସଂକେତ, ଘର ହେଉଛି ଜାମୁଡିଆ। ମୁଁ ମୋ ଭାଣିଜୀକୁ 25 ତାରିଖ ଦିନ କୁକୁର କାମୁଡ଼ିଥିବାରୁ ଆଣିଥିବାରୁ ତ ମେଡ଼ିକାଲରେ ମେଡ଼ିସିନ ନାହିଁ, ତ ମୋତେ ବାହାରୁ କିଣିବା ପାଇଁ କହିଲେ। ସାର୍ କହିଲେ ଯେ କାଲି ପରଦିନ ଆସିବ, କିନ୍ତୁ ଆଜି ଦେଖ ସେକେଣ୍ଡ ଡୋଜ୍, ସେକେଣ୍ଡ ଡୋଜ୍ରେ ଦେଖ ମେଡ଼ିସିନ ଆସିନି, ପୁଣି ଥରେ କିଣିବା ପାଇଁ ପଡ଼ିଲା। ପୁଣି ଆସିଲା ବେଳକୁ ସାର୍ କହିଲେ କେବେ ଆସିବ କେବେ ନାହିଁ ଠିକ୍ ନାହିଁ, ଯାଇକି 6 ତାରିଖ ଯାଇକି ମେଡ଼ିସିନ ଆସିବ କହିଲେ। ତ ବର୍ତ୍ତମାନ ଆମେ କ'ଣ କରିବୁ? କୋଉ ଡାକ୍ତର ମନା କଲେ ଔଷଧ ନାହିଁ ବୋଲି? ଅଧିକାରୀ ସାର୍। ଆଜ୍ଞା। ଆଜି କ'ଣ କଲ? ଆଜି ସାର୍ ବାହାରୁ କିଣିକି ଆଣିଲେ ମେଡ଼ିସିନ, ଇଞ୍ଜେକ୍ସନଟା। ଔଷଧ ନାହିଁ ମନା କରୁଛନ୍ତି? ମନା କରୁଛନ୍ତି ସାର୍। ଯାଇକି ଆସିବ 6 ତାରିଖ କହୁଛନ୍ତି ଆଜି। କ'ଣ କହିବ? ସାର୍, ଏମିତି ହେଲେ ସାର୍ ଆମେ ତ ଦେଖିଲେ ଗରିବ ଲୋକ ସାର୍, କ'ଣ କରିବ? ଇଞ୍ଜେକ୍ସନ ନାହିଁ, କ'ଣ କରାଯିବ? ସକାଳୁ ଗତକାଲି ବାପାଙ୍କୁ 7ଟା ବେଳେ କୁକୁର କାମୁଡ଼ିଲେ। ତାପରେ ଆମେ ମେଡିକାଲକୁ ନେଇଲୁ। ମେଡିକାଲରେ ପଚାରିଲୁ, ସେଠି କୁକୁର କାମୁଡ଼ିବା ପାଇଁ ଏ ଯୋଉ ଇଞ୍ଜେକ୍ସନଟା ସେଠି ସରିଯାଇଛି କହିଲେ। ସରିଯିବା ପୂର୍ବରୁ ତାପରେ ଚିଠା ଲେଖିଦେଲେ ଦୋକାନରେ। ଦୋକାନରେ ତ ପଇସା ଆମ ପାଖରେ ସେତିକି ସକ୍ଷମ ନାହିଁ, ତେଣୁ ଆମେ କରିପାରିଲୁ ନାହିଁ ସେଟା ବି। ଯାହାଫଳରେ ଆମେ ଦେଶୀ ପାଖକୁ ପଳେଇ ଗଲୁ, ଦେଶୀ ମେଡିସିନ ପାଖକୁ। ତାପରେ ଆମେ କରଞ୍ଜିଆ ବି ନେଇ ପାରିଲୁ ନାହିଁ। କୋଉଥିପାଇଁ ନେଇପାରିଲନି? ପଇସା ପତ୍ର ନାହିଁ।